ᱡᱚᱦᱟᱨ ᱜᱮ ᱥᱟᱱᱟᱢ ᱠᱚ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱟᱨ ᱛᱮᱦᱮᱧ ᱢᱤᱫ ᱯᱮᱲᱟ ᱦᱚᱲ ᱥᱟᱞᱟᱜ ᱵᱚ ᱧᱟᱯᱟᱢᱟ᱾ ᱟᱹᱵᱤᱱᱟᱜ ᱧᱩᱛᱩᱢ ᱫᱚ ᱜᱚᱢᱠᱮ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱱ ᱦᱮᱢᱵᱨᱚᱢ᱾ ᱥᱚᱠᱛᱚ ᱫᱷᱟᱨᱟ ᱨᱚᱲ ᱵᱤᱱ᱾ ᱟᱹᱞᱤᱧᱟᱜ ᱧᱩᱛᱩᱢ ᱫᱚ ᱨᱚᱵᱤᱱ ᱦᱮᱢᱵᱨᱚᱢ, ᱟᱹᱛᱩ ᱛᱟᱹᱲᱠᱤ᱾ ᱨᱚᱵᱤᱱ ᱦᱮᱢᱵᱨᱚᱢ, ᱟᱹᱛᱩ ᱫᱚ ᱛᱟᱹᱲᱠᱤ᱾ ᱛᱟᱹᱲᱠᱤ ᱫᱚ ᱱᱚᱣᱟ ᱟᱵᱚ ᱠᱩᱲᱤᱚᱲᱟ, ᱵᱤᱡᱮᱛᱟᱲᱟ, ᱥᱚᱨᱤ, ᱠᱩᱲᱤᱚᱲᱟ, ᱵᱟᱨᱤᱯᱚᱫᱟ, ᱱᱚᱣᱟ ᱥᱩᱨ ᱛᱟᱹᱲᱠᱤ᱾ ᱟᱯᱮᱭᱟᱜ ᱚᱠᱟ ᱯᱚᱧᱪᱟᱭᱮᱛ ᱯᱟᱲᱟᱜ ᱠᱟᱱᱟ? ᱟᱞᱮ ᱫᱚ ᱠᱮᱣᱴᱚᱲᱢᱟᱨᱤ ᱯᱚᱧᱪᱟᱭᱮᱛ᱾ ᱠᱚᱱᱴᱚᱲᱢᱟᱨᱤ? ᱦᱮᱸ, ᱠᱮᱣᱴᱚᱲᱤᱢᱟᱨᱤ᱾ ᱠᱮᱣᱴᱚᱲᱤᱢᱟᱨᱤ, ᱟᱪᱪᱷᱟ, ᱚᱱᱟ ᱯᱚᱧᱪᱟᱭᱮᱛ᱾ ᱟᱫᱚ ᱟᱹᱵᱤᱱ ᱤᱧ ᱴᱷᱮᱱ ᱪᱮᱫ ᱨᱩᱣᱟᱹ ᱠᱷᱟᱹᱛᱤᱨ ᱵᱤᱱ ᱴᱨᱤᱴᱢᱮᱱᱴᱚᱜ ᱠᱟᱱ ᱛᱟᱦᱮᱸᱫ, ᱞᱟᱹᱭ ᱵᱤᱱ? ᱟᱹᱞᱤᱧ ᱫᱚ ᱟᱹᱵᱤᱱ ᱴᱷᱮᱱ ᱫᱚ ᱚᱱᱟ ᱠᱤᱰᱱᱤ ᱟᱡᱟᱨ ᱵᱟᱠᱷᱨᱟ ᱛᱮ, ᱚᱱᱟ ᱠᱷᱟᱹᱛᱤᱨ ᱛᱮ ᱴᱨᱤᱴᱢᱮᱱᱴᱚᱜ ᱠᱟᱱ ᱛᱟᱦᱮᱸᱫ᱾ ᱱᱩᱠᱤᱱ ᱫᱚ ᱠᱤᱰᱱᱤ ᱟᱡᱟᱨ ᱨᱮᱠᱤᱱ ᱯᱟᱲᱟᱣ ᱞᱮᱱ ᱛᱟᱦᱮᱸᱫ, ᱟᱹᱰᱤ ᱠᱤᱱ ᱦᱟᱨᱠᱮᱛᱚᱜ ᱠᱟᱱ ᱛᱟᱦᱮᱸᱫ, ᱟᱹᱰᱤ ᱠᱚᱥᱴᱚ᱾ ᱟᱹᱵᱤᱱ ᱞᱟᱹᱭ ᱵᱤᱱ, ᱪᱮᱫ ᱞᱮᱠᱟ ᱨᱮᱵᱤᱱ ᱵᱟᱲᱟᱭ ᱧᱟᱢ ᱠᱮᱫ ᱞᱤᱧᱟ ᱡᱮ ᱟᱹᱞᱤᱧ ᱞᱤᱧ ᱨᱟᱱᱟ ᱢᱮᱱᱛᱮ, ᱠᱤᱰᱱᱤ ᱞᱤᱧ ᱨᱟᱱᱮᱫ ᱠᱚᱣᱟ ᱢᱮᱱᱛᱮ ᱟᱨ ᱠᱚ ᱵᱮᱥᱚᱜ ᱠᱟᱱᱟ ᱢᱮᱱᱛᱮ? ᱟᱹᱞᱤᱧ ᱞᱤᱧ ᱵᱟᱰᱟᱭ ᱠᱮᱜᱼᱟ, ᱢᱤᱫᱴᱟᱝ ᱠᱚᱲᱟ ᱢᱳᱵᱟᱭᱤᱞ ᱩᱱᱤ ᱜᱷᱟᱱᱴᱟ ᱵᱟᱲᱟᱭᱮᱫ ᱛᱟᱦᱮᱸᱫ ᱮ, ᱚᱸᱰᱮ ᱠᱷᱚᱱ ᱛᱮ ᱟᱹᱞᱤᱧ ᱧᱩᱛᱩᱢ ᱞᱤᱧ ᱧᱮᱞ ᱠᱮᱜᱼᱟ ᱥᱩᱱᱫᱚᱨ ᱢᱳᱦᱚᱱ ᱦᱮᱢᱵᱨᱚᱢ᱾ ᱛᱟᱨᱯᱚᱨᱮ ᱩᱱᱤ ᱠᱤᱰᱱᱤ ᱨᱟᱱᱮᱫ ᱠᱚᱣᱟ᱾ ᱟᱫᱚ ᱢᱤᱫᱴᱟᱝ ᱠᱚᱲᱟ ᱥᱟᱞᱟᱜ ᱡᱳᱜᱟᱡᱳᱜᱽ ᱠᱟᱛᱮ ᱢᱮᱛᱟᱭ ᱠᱟᱹᱱᱟᱹᱧ, ᱯᱷᱳᱱ ᱯᱮ ᱛᱮ ᱟᱞᱟᱝ ᱯᱩᱭᱥᱟᱹ ᱠᱚᱞᱟᱝ ᱵᱷᱮᱡᱟ ᱟᱭᱟ ᱟᱨ ᱚᱸᱰᱮ ᱠᱷᱚᱱ ᱨᱟᱱ ᱞᱟᱝ ᱢᱟᱜᱟᱣᱟ᱾ ᱛᱟᱨᱯᱚᱨᱮ ᱵᱟᱨᱤᱯᱚᱫᱟ ᱱᱚᱰᱮ ᱢᱟ ᱞᱚᱠᱷᱢᱤ ᱵᱚᱥ ᱛᱮ ᱚᱸᱰᱮ ᱥᱮᱴᱮᱨ ᱟᱹᱫᱤᱧᱟ᱾ ᱚᱸᱰᱮ ᱠᱷᱚᱱ ᱨᱟᱱ ᱤᱫᱤ ᱠᱟᱛᱮ, ᱡᱚᱢ ᱠᱟᱛᱮ ᱱᱚᱜᱼᱚᱭ ᱱᱟᱯᱟᱭ ᱜᱮ ᱢᱮᱱᱟᱜ ᱞᱤᱧᱟ᱾ ᱦᱳᱭ, ᱱᱩᱠᱤᱱ ᱫᱚ ᱢᱟᱲᱟᱝ ᱫᱚ ᱦᱚᱲ ᱦᱚᱸ ᱵᱟᱹᱠᱤᱱ ᱧᱮᱞ ᱟᱠᱟᱫ ᱞᱤᱧᱟ ᱪᱮ ᱚᱲᱟᱜ ᱦᱚᱸ ᱵᱟᱭ ᱧᱮᱞ ᱞᱮᱫ ᱛᱟᱦᱮᱸᱫ᱾ ᱠᱷᱟᱹᱞᱤ ᱦᱟᱞᱚ ᱦᱟᱭ ᱛᱮᱞᱤᱧ ᱜᱟᱞᱢᱟᱨᱟᱣ ᱠᱮᱜᱼᱟ ᱯᱷᱳᱱ ᱛᱮ᱾ ᱜᱟᱞᱢᱟᱨᱟᱣ ᱠᱟᱛᱮ ᱫᱚ ᱛᱟᱭᱚᱢ ᱯᱷᱳᱱ ᱯᱮ ᱛᱮᱜᱮ ᱯᱩᱭᱥᱟᱹ ᱠᱤᱱ ᱵᱷᱮᱡᱟ ᱟᱫ ᱞᱤᱧᱟ᱾ ᱛᱟᱨᱯᱚᱨᱮ ᱟᱹᱞᱤᱧ ᱜᱟᱹᱰᱤ ᱨᱮ ᱨᱟᱱ ᱞᱤᱧ ᱮᱢ ᱜᱚᱫ ᱠᱟᱫᱟ᱾ ᱟᱫᱚ ᱱᱤᱛᱚᱜ ᱛᱤᱱᱟᱹᱜ ᱫᱷᱟᱣ ᱵᱤᱱ ᱟᱹᱜᱩ ᱠᱮᱜᱼᱟ ᱨᱟᱱ? ᱟᱹᱞᱤᱧ ᱱᱤᱛᱚᱜ ᱫᱷᱟᱹᱵᱤᱡ ᱛᱮ ᱢᱟᱱᱮ ᱢᱚᱬᱮ ᱡᱮᱠᱷᱟ ᱨᱟᱱ ᱞᱤᱧ ᱟᱹᱜᱩ ᱠᱮᱜᱼᱟ᱾ ᱢᱚᱬᱮ ᱡᱮᱠᱷᱟ ᱨᱟᱱ ᱠᱤᱱ ᱡᱚᱢ ᱟᱠᱟᱫᱼᱟ, ᱚᱱᱟ ᱫᱚᱠᱤᱱ ᱡᱚᱢ ᱪᱟᱵᱟ ᱩᱛᱟᱹᱨ ᱟᱠᱟᱫᱼᱟ᱾ ᱱᱤᱛᱚᱜ ᱫᱚ ᱯᱷᱩᱞ 100% ᱠᱞᱤᱭᱟᱨ ᱢᱮᱱᱟᱜ ᱟᱠᱟᱫ ᱠᱤᱱᱟ᱾ ᱱᱤᱛᱚᱜ ᱪᱮᱫ ᱞᱮᱠᱟ ᱵᱤᱱ ᱵᱩᱡᱷᱟᱹᱣᱮᱫᱼᱟ, ᱞᱟᱹᱭ ᱵᱤᱱ? ᱱᱤᱛᱚᱜ ᱫᱚ ᱟᱹᱞᱤᱧ ᱴᱷᱤᱠ ᱜᱮᱞᱤᱧ ᱵᱩᱡᱷᱟᱹᱣᱮᱫᱼᱟ, ᱥᱟᱭᱠᱮᱞᱤᱝ ᱫᱟᱲᱮᱭᱟᱜ ᱠᱟᱱᱟᱞᱤᱧ, ᱛᱟᱨᱯᱚᱨᱮ ᱦᱩᱲᱩ ᱦᱚᱸᱞᱤᱧ ᱤᱨ ᱫᱟᱲᱮᱭᱟᱜ ᱠᱟᱱᱟ, ᱠᱩᱰᱤ ᱛᱮᱦᱚᱸ ᱞᱤᱧ ᱢᱟᱜ ᱫᱟᱲᱮᱭᱟᱜ ᱠᱟᱱᱟ, ᱴᱟᱸᱜᱟ ᱛᱮᱦᱚᱸ, ᱢᱟᱱᱮ ᱵᱟᱹᱞᱤᱧ ᱦᱮᱥᱨᱟᱜ ᱠᱟᱱᱟ, ᱵᱟᱹᱞᱤᱧ ᱞᱟᱸᱜᱟᱜ ᱠᱟᱱᱟ᱾ ᱢᱟᱲᱟᱝ ᱚᱠᱟ ᱞᱮᱠᱟ ᱵᱤᱱ ᱵᱩᱡᱷᱟᱹᱣᱮᱫ ᱛᱟᱦᱮᱸᱫ, ᱛᱤᱱᱟᱹᱜ ᱠᱚᱥᱴᱚ ᱵᱤᱱ ᱵᱩᱡᱷᱟᱹᱣᱮᱫ ᱛᱟᱦᱮᱸᱫ ᱢᱟᱲᱟᱝ ᱠᱤᱰᱱᱤ ᱵᱮᱢᱟᱨ ᱚᱠᱛᱚ ᱨᱮ? ᱢᱟᱲᱟᱝ ᱫᱚ ᱢᱟᱱᱮ ᱛᱤ ᱡᱟᱸᱜᱟ ᱟᱹᱰᱤ ᱡᱳᱨ ᱞᱟᱸᱜᱟ ᱞᱤᱧ ᱵᱩᱡᱷᱟᱹᱣ ᱠᱮᱜᱼᱟ, ᱱᱚᱝᱠᱟ ᱠᱚᱥᱴᱚ ᱢᱟᱱᱮ ᱜᱩᱡᱩᱜ ᱞᱮᱠᱟᱞᱤᱧ ᱵᱩᱡᱷᱟᱹᱣ ᱠᱮᱜᱼᱟ᱾ ᱤᱧ ᱢᱮᱱᱮᱫ ᱟᱹᱧ ᱜᱚᱡ ᱵᱟᱹᱜᱤ ᱜᱚᱫ ᱠᱤᱱᱟᱹᱧ ᱪᱮᱫ ᱪᱚᱝ, ᱚᱱᱠᱟ ᱞᱮᱠᱟ ᱟᱹᱞᱤᱧᱟᱜ ᱟᱥᱟ ᱨᱮᱞᱤᱧ ᱵᱩᱡᱷᱟᱹᱣ ᱮᱫᱟ᱾ ᱦᱳᱭ, ᱟᱫᱚ ᱮᱱᱠᱷᱟᱱ ᱱᱤᱛᱚᱜ ᱨᱟᱱ ᱡᱚᱢ ᱠᱟᱛᱮ ᱱᱟᱯᱟᱭ ᱜᱮᱛᱚ? ᱨᱟᱱ ᱡᱚᱢ ᱠᱟᱛᱮ ᱱᱤᱛᱚᱜ ᱟᱹᱰᱤ ᱳᱠᱮ ᱜᱮ ᱢᱮᱱᱟᱜ ᱞᱤᱧᱟ, ᱟᱹᱰᱤ ᱱᱟᱯᱟᱭ ᱜᱮ ᱢᱮᱱᱟᱜ ᱞᱤᱧᱟ, ᱟᱹᱰᱤ ᱨᱟᱹᱥᱠᱟᱹ ᱨᱮ ᱢᱮᱱᱟᱜ ᱞᱤᱧᱟ, ᱟᱹᱰᱤ ᱨᱚᱢᱚᱡᱽ ᱨᱮ ᱢᱮᱱᱟᱜ ᱞᱤᱧᱟ᱾ ᱦᱚᱲ ᱢᱟᱠᱚ ᱢᱮᱱᱟ ᱟᱹᱵᱤᱱ ᱵᱚᱞ ᱵᱤᱱ ᱮᱱᱮᱡᱼᱟ, ᱱᱤᱛᱚᱜ ᱵᱚᱞ ᱵᱤᱱ ᱮᱱᱮᱡ ᱫᱟᱲᱮᱭᱟᱜ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱦᱚᱸ, 40 ᱵᱚᱪᱷᱚᱨ ᱯᱷᱩᱴᱵᱚᱞ ᱫᱚ ᱱᱤᱛᱚᱜ ᱞᱤᱧ ᱠᱷᱮᱞ ᱫᱟᱲᱮᱭᱟᱜᱼᱟ ᱞᱤᱧ᱾ ᱟᱹᱰᱤ ᱟᱹᱰᱤ ᱥᱟᱨᱦᱟᱣ᱾ ᱡᱟᱦᱳ, ᱟᱨ ᱱᱩᱠᱤᱱ ᱱᱟᱯᱟᱭ ᱜᱮ ᱢᱮᱱᱟᱜ ᱟᱠᱟᱫ ᱠᱤᱱᱟ᱾ ᱱᱚᱝᱠᱟ ᱜᱮ ᱵᱮᱵᱮᱥ ᱜᱮᱭᱟ᱾ ᱨᱤᱛᱤᱢᱚᱛ ᱛᱤᱱᱟᱹᱜ ᱜᱟᱱ ᱠᱟᱛᱷᱟ ᱟᱸᱡᱚᱢ ᱧᱚᱜ ᱦᱩᱭᱩᱜᱼᱟ, ᱵᱟᱨᱚᱱ ᱠᱚ ᱠᱟᱛᱷᱟ ᱫᱚ᱾ ᱟᱨ ᱥᱤᱛᱩᱝ ᱠᱚ ᱵᱟᱹᱧ ᱚᱰᱚᱠ ᱦᱚᱪᱚᱣᱟᱜᱼᱟ ᱟᱹᱣᱨᱤ ᱵᱮᱥᱚᱜ ᱡᱚᱦᱚᱜ ᱫᱚ᱾ ᱟᱨ ᱛᱤᱱᱟᱹᱜ ᱜᱟᱱ ᱡᱤᱞ ᱦᱟᱹᱠᱩ ᱡᱚᱢ, ᱚᱱᱟ ᱠᱚᱧ ᱵᱟᱨᱚᱱᱟ, ᱚᱱᱟ ᱠᱚ ᱵᱟᱨᱚᱱ ᱦᱩᱭᱩᱜᱼᱟ᱾ ᱟᱨ ᱵᱤᱥᱛᱤ ᱠᱟᱛᱮ ᱤᱧᱟᱹᱜ ᱨᱟᱱ ᱵᱟᱭ ᱥᱤᱵᱤᱞᱟ, ᱵᱟᱭ ᱥᱤᱵᱤᱞᱟ ᱪᱮ? ᱤᱧᱟᱹᱜ ᱨᱟᱱ ᱛᱤᱧ ᱵᱟᱭ ᱥᱤᱵᱤᱞᱟ ᱪᱮ? ᱦᱮᱸ᱾ ᱠᱚᱥᱴᱚ ᱡᱚᱢ ᱨᱮ ᱢᱚᱪᱟ ᱨᱮ ᱠᱚᱥᱴᱚ ᱵᱩᱡᱷᱟᱹᱜᱼᱟ ᱪᱮ ᱡᱚᱢ ᱡᱚᱦᱚᱜ? ᱠᱚᱥᱴᱚ ᱵᱟᱭ ᱵᱩᱡᱷᱟᱹᱜᱼᱟ, ᱟᱹᱰᱤ ᱱᱟᱯᱟᱭ ᱵᱩᱡᱷᱟᱹᱜᱼᱟ᱾ ᱨᱩᱣᱟᱹ ᱡᱟᱞᱟ ᱛᱮᱠᱤᱱ ᱢᱮᱱᱮᱫᱼᱟ, ᱵᱟᱠᱷᱟᱱ ᱫᱚ ᱪᱮᱦᱨᱟ ᱫᱚ ᱥᱤᱵᱤᱞ ᱫᱚ ᱵᱟᱭ ᱥᱤᱵᱤᱞᱟ, ᱪᱤᱠᱟᱹᱛᱮ ᱪᱤᱱᱤ ᱜᱩᱲ ᱵᱟᱭ ᱢᱮᱥᱟ ᱟᱠᱟᱱᱟ᱾ ᱟᱫᱚ ᱱᱟᱯᱟᱭ ᱜᱮ, ᱤᱧᱟᱹᱜ ᱨᱟᱹᱥᱠᱟᱹ ᱫᱚ ᱱᱚᱣᱟ ᱜᱮ, ᱡᱟᱦᱳ ᱡᱤᱵᱚᱱ ᱱᱩᱠᱤᱱ ᱠᱤᱱ ᱧᱟᱢ ᱨᱩᱣᱟᱹᱲ ᱠᱮᱜᱼᱟ, ᱡᱟᱦᱟᱸ ᱡᱤᱵᱚᱱ ᱪᱟᱸᱫᱚ ᱵᱚᱸᱜᱟ ᱱᱩᱠᱤᱱ ᱮᱢ ᱟᱠᱟᱫ ᱠᱤᱱ ᱫᱚ, ᱚᱱᱟ ᱫᱟᱢᱟᱱ ᱡᱤᱵᱚᱱ ᱛᱮᱦᱮᱧ ᱠᱤᱱ ᱧᱟᱢ ᱨᱩᱣᱟᱹᱲ ᱟᱠᱟᱫᱼᱟ᱾ ᱦᱚᱸ, ᱯᱩᱭᱥᱟᱹ ᱫᱚ ᱢᱤᱫ ᱵᱟᱨ ᱴᱟᱠᱟ ᱡᱟᱦᱟᱸ ᱛᱤᱱᱟᱹᱜ ᱜᱮ ᱠᱷᱚᱨᱪᱚ ᱟᱠᱟᱱᱟ ᱨᱟᱱ ᱯᱩᱭᱥᱟᱹ, ᱚᱱᱟ ᱥᱟᱹᱨᱤ ᱠᱟᱛᱷᱟ ᱠᱟᱱᱟ᱾ ᱠᱚᱥᱴᱚ ᱟᱠᱟᱱᱟ ᱠᱤᱱ ᱵᱟᱨᱚᱱ ᱞᱟᱹᱜᱤᱫ, ᱚᱱᱟ ᱦᱚᱸ ᱥᱟᱹᱨᱤ ᱠᱟᱛᱷᱟ ᱠᱟᱱᱟ᱾ ᱤᱠᱷᱟᱹᱱ ᱡᱤᱵᱚᱱ ᱠᱤᱱ ᱧᱟᱢ ᱨᱩᱣᱟᱹᱲ ᱟᱠᱟᱱᱟ, ᱜᱩᱡᱩᱜ ᱠᱷᱚᱱ ᱠᱤᱱ ᱵᱟᱧᱪᱟᱣ ᱟᱠᱟᱱᱟ᱾ ᱮᱨᱟ ᱦᱚᱯᱚᱱ ᱢᱮᱱᱢᱮ, ᱮᱨᱟ ᱫᱚ ᱨᱟᱺᱰᱤ ᱠᱷᱚᱱᱟᱜ ᱟᱨ ᱦᱚᱯᱚᱱ ᱫᱚ ᱴᱩᱣᱟᱹᱨ ᱠᱷᱚᱱᱟᱜ ᱵᱟᱧᱪᱟᱣ ᱟᱠᱟᱱᱟ ᱠᱚ᱾ ᱱᱤᱛᱚᱜ ᱟᱡᱟᱜ ᱜᱷᱟᱨᱚᱸᱡᱽ ᱱᱟᱯᱟᱭ ᱨᱮ ᱮᱢ ᱫᱚᱦᱚ ᱫᱟᱲᱮ ᱟᱠᱟᱣᱟᱫᱟᱭ ᱟᱨ ᱥᱩᱞᱩᱠ ᱨᱮ ᱢᱮᱱᱟᱜ ᱟᱠᱟᱫᱮᱭᱟ᱾ ᱱᱤᱛᱚᱜ ᱦᱟᱴᱴᱟ ᱠᱟᱴᱴᱟ ᱠᱚᱲᱟ ᱠᱟᱱᱟ᱾ ᱱᱤᱛᱚᱜ 30-35 ᱠᱤᱞᱳᱢᱤᱴᱟᱨ ᱥᱟᱭᱠᱮᱞ ᱛᱮᱜᱮ ᱟᱯ ᱰᱟᱣᱩᱱᱮᱜᱼᱟᱭ᱾ ᱱᱤᱛᱚᱜ ᱫᱚ ᱟᱹᱞᱤᱧ ᱠᱩᱲᱤᱣᱟᱱᱟ ᱪᱮᱛᱟᱱ ᱨᱮ ᱢᱮᱱᱟᱜ ᱟᱠᱟᱫ ᱞᱤᱧᱟ᱾ ᱠᱩᱲᱤᱣᱟᱱᱟ ᱪᱮᱛᱟᱱ ᱨᱮ ᱢᱮᱱᱟᱜ ᱟᱠᱟᱫ ᱞᱤᱧᱟ᱾ 16-17 ᱠᱤᱞᱳᱢᱤᱴᱟᱨ ᱛᱟᱠᱚ ᱱᱚᱰᱮ ᱠᱷᱚᱱᱟᱜ ᱡᱤᱞᱤᱧᱟ, ᱥᱟᱭᱠᱮᱞᱤᱝ ᱛᱮᱜᱮ ᱦᱮᱡ ᱟᱠᱟᱱᱟᱭ, ᱥᱟᱭᱠᱮᱞ ᱛᱮᱜᱮ᱾ ᱟᱨ ᱡᱟᱦᱟᱸ ᱡᱚᱦᱚᱜ ᱵᱟᱨᱤᱯᱚᱫᱟ ᱨᱮᱞᱤᱧ ᱧᱟᱯᱟᱢᱟ, ᱥᱟᱭᱠᱮᱞ ᱛᱮᱜᱮ ᱪᱟᱞᱟᱜᱼᱟᱭ᱾ ᱚᱸᱰᱮ ᱢᱟ ᱛᱟᱠᱚ 30 ᱠᱤᱞᱳᱢᱤᱴᱟᱨ ᱠᱷᱚᱱ ᱯᱞᱟᱥᱚᱜᱼᱟ᱾ ᱤᱧ ᱫᱚ ᱱᱚᱣᱟ ᱜᱮ ᱞᱟᱹᱞᱟᱹᱭ ᱥᱟᱱᱟᱧ ᱠᱟᱱ ᱫᱚ, ᱠᱤᱰᱱᱤ ᱟᱡᱟᱨ ᱫᱚ ᱵᱮᱵᱮᱥ ᱜᱮᱭᱟ ᱟᱨ ᱵᱮᱥᱚᱜ ᱜᱮᱭᱟ᱾ ᱟᱵᱚ ᱚᱠᱛᱚ ᱨᱮ ᱯᱷᱚᱴ ᱢᱮᱱᱛᱮ ᱵᱚ ᱞᱟᱹᱭ ᱢᱟ, ᱚᱠᱛᱚ ᱨᱮ ᱩᱥᱟᱹᱨᱟ ᱵᱚᱱ ᱡᱳᱜᱟᱡᱳᱜᱽ ᱢᱟ ᱟᱨ ᱵᱚ ᱨᱟᱱᱚᱜ ᱢᱟ, ᱱᱤᱦᱟᱹᱛ ᱜᱮ ᱵᱮᱥᱚᱜ ᱜᱮᱭᱟ᱾ ᱟᱯᱮ ᱥᱟᱢᱟᱝ ᱨᱮ ᱱᱩᱭ ᱮᱠᱡᱟᱢᱯᱚᱞ ᱮ ᱛᱤᱸᱜᱩ ᱠᱟᱱᱟ, ᱩᱫᱟᱦᱚᱨᱚᱱ ᱮ ᱛᱤᱸᱜᱩ ᱟᱠᱟᱱᱟ, ᱱᱩᱭ ᱦᱚᱲᱮ ᱵᱮᱥ ᱮᱱ ᱛᱟᱵᱚᱱᱟ᱾ ᱱᱩᱱᱟᱹᱜ ᱱᱤᱛᱚᱜ ᱢᱮᱱᱟ ᱤᱧ ᱵᱚᱞ ᱯᱷᱩᱴᱵᱚᱞ ᱠᱚᱧ ᱮᱱᱮᱡᱼᱟ, ᱡᱚᱛᱚᱣᱟᱜ ᱦᱩᱲᱩᱭ ᱤᱨᱚᱜ ᱠᱟᱱᱟ, ᱦᱟᱥᱟᱭ ᱢᱟᱜᱮᱜᱼᱟ, ᱡᱚᱛᱚᱣᱟᱜ ᱮ ᱪᱮᱠᱟ ᱫᱟᱲᱮᱭᱟᱜ ᱠᱟᱱᱟ, ᱱᱚᱜᱼᱚᱭ ᱱᱟ ᱯᱷᱤᱴ ᱜᱮ ᱢᱮᱱᱟᱜ ᱟᱠᱟᱫᱮᱭᱟ᱾ ᱱᱚᱣᱟ ᱜᱮ ᱤᱧᱟᱹᱜ ᱢᱮᱱ ᱨᱮᱱᱟᱜ ᱢᱚᱨᱢᱚ ᱫᱚ ᱠᱟᱱᱟ᱾ ᱚᱱᱠᱟᱭ ᱵᱮᱥᱚᱜᱼᱟ ᱢᱤᱫ ᱦᱚᱲ, ᱚᱱᱠᱟᱭ 100% ᱠᱞᱤᱭᱟᱨᱚᱜᱼᱟ᱾ ᱢᱟᱨᱮ ᱡᱚᱦᱚᱜ ᱡᱟᱦᱟᱸ ᱞᱮᱠᱟᱭ ᱛᱟᱦᱮᱸ ᱠᱟᱱᱟ, ᱚᱱᱠᱟ ᱜᱮ ᱵᱮᱥ ᱨᱩᱣᱟᱹᱲ ᱫᱟᱲᱮᱭᱟᱜᱼᱟᱭ᱾ ᱱᱤᱛᱚᱜ ᱛᱟᱭ ᱠᱨᱤᱴᱤᱱᱤᱱ ᱦᱤᱡᱩᱜ ᱠᱟᱱᱟ 0.67 ᱥᱮᱫ ᱨᱮ᱾ ᱟᱫᱚ ᱱᱤᱛᱚᱜ ᱚᱱᱟ ᱪᱤᱠᱟᱹ ᱦᱟᱴᱟ ᱠᱟᱴᱟ ᱢᱮᱱᱟᱜ ᱟᱠᱟᱫ ᱠᱤᱱᱟ᱾ ᱟᱨ ᱚᱱᱟ ᱪᱤᱠᱟᱹ ᱟᱯᱮ ᱴᱷᱮᱱ ᱱᱮᱦᱚᱨ ᱛᱟᱦᱮᱱ ᱠᱟᱱᱟ, ᱟᱵᱚᱨᱮᱱ ᱯᱮᱲᱟ ᱯᱩᱨᱵᱷᱩ ᱠᱚ, ᱟᱭᱳ ᱠᱚ, ᱵᱟᱵᱟ ᱠᱚ, ᱵᱟᱠᱷᱟᱱ ᱱᱤᱡᱮ ᱦᱚᱸ ᱠᱚᱥᱴᱚ ᱛᱮ ᱦᱟᱹᱭᱩ ᱦᱟᱹᱭᱩ ᱛᱮ ᱟᱞᱚᱵᱚᱱ ᱜᱩᱡᱩᱜ ᱢᱟ᱾ ᱢᱮᱱᱠᱷᱟᱱ ᱰᱟᱠᱛᱚᱨ ᱴᱷᱮᱱ ᱫᱚ ᱠᱤᱰᱱᱤ ᱵᱮᱢᱟᱨ ᱫᱚᱠᱚ ᱰᱟᱭᱟᱞᱤᱥᱤᱥ ᱢᱮᱭᱟ, ᱡᱟᱦᱟᱸ ᱛᱤᱱᱟᱹᱜ ᱫᱤᱱ ᱯᱩᱭᱥᱟᱹ ᱤᱱᱟᱹᱜ ᱫᱤᱱ ᱰᱟᱭᱟᱞᱤᱥᱤᱥ ᱢᱮᱭᱟᱭ, ᱟᱨ ᱡᱟᱦᱟᱸ ᱛᱤᱱᱟᱹᱜ ᱫᱤᱱ ᱰᱟᱭᱟᱞᱤᱥᱤᱥ ᱯᱷᱮᱞ ᱞᱮᱱᱠᱷᱟᱱ ᱛᱟᱭᱚᱢ ᱫᱚ ᱢᱟᱹᱬᱤ ᱢᱮᱴᱟᱜ ᱛᱟᱵᱚᱱᱟ, ᱟᱨ ᱵᱟᱠᱷᱟᱱ ᱠᱤᱰᱱᱤ ᱠᱚ ᱵᱚᱫᱚᱞ ᱦᱚᱪᱚ ᱢᱮᱭᱟ᱾ ᱡᱩᱫᱤ ᱠᱤᱰᱱᱤᱢ ᱵᱚᱫᱚᱞ ᱠᱮᱫ ᱠᱷᱟᱱ ᱛᱤᱱᱟᱹᱜ ᱫᱤᱱ ᱵᱟᱧᱪᱟᱣᱟ ᱚᱱᱟ ᱢᱟ ᱰᱟᱠᱛᱚᱨ ᱜᱮᱠᱚ ᱵᱟᱲᱟᱭᱟ᱾ ᱤᱠᱷᱟᱹᱱ ᱱᱚᱰᱮ ᱫᱚ ᱠᱷᱟᱨᱟᱯ ᱟᱠᱟᱱ ᱠᱤᱰᱱᱤ ᱟᱵᱚᱣᱟᱜ ᱡᱩᱲᱤ ᱵᱩᱴᱤ ᱨᱟᱱ ᱛᱮ ᱱᱚᱜᱼᱚᱭ ᱵᱮᱥᱚᱜ ᱠᱟᱱᱟ, ᱢᱟᱨᱮᱱᱟᱜ ᱞᱮᱠᱟᱜᱮ ᱱᱟᱯᱟᱭ ᱨᱩᱣᱟᱹᱲ, ᱡᱟᱦᱟᱸ ᱪᱟᱸᱫᱚ ᱫᱤᱭᱟᱹ ᱠᱤᱰᱱᱤ ᱜᱮ ᱞᱮᱠᱟᱜᱮ ᱱᱟᱯᱟᱭ ᱨᱩᱣᱟᱹᱲᱚᱜᱼᱟ᱾ ᱟᱫᱚ ᱢᱟ ᱡᱳᱜᱟᱡᱳᱜᱽ ᱛᱟᱵᱚᱱ ᱯᱮ᱾ ᱤᱧ ᱫᱚ ᱢᱟᱹᱱ ᱥᱩᱱᱫᱚᱨ ᱢᱳᱦᱚᱱ ᱦᱮᱢᱵᱨᱚᱢ, ᱡᱟᱢᱫᱟ ᱵᱞᱚᱠ, ᱩᱞᱤᱰᱤ᱾ ᱥᱳᱥᱟᱞ ᱨᱮᱦᱚᱸ ᱞᱤᱧ ᱠᱟᱹᱢᱤ ᱵᱟᱲᱟᱭᱟ, ᱥᱟᱶᱛᱟ ᱨᱮᱭᱟᱜ ᱦᱚᱸᱞᱤᱧ ᱠᱟᱹᱢᱤ ᱵᱟᱲᱟᱭᱟ᱾ ᱯᱷᱳᱱ ᱛᱟᱹᱞᱤᱧ, ᱱᱚᱢᱵᱚᱨ ᱛᱟᱹᱞᱤᱧ ᱫᱚ ᱦᱩᱭᱩᱜ ᱠᱟᱱᱟ 8763604005᱾ ᱫᱚᱦᱲᱟ, 8763604005᱾ ᱟᱨ ᱦᱳᱣᱟᱴᱥᱮᱯ ᱱᱚᱢᱵᱚᱨ ᱫᱚ, ᱵᱟᱝᱟ, ᱯᱷᱳᱱ ᱯᱮ ᱱᱚᱢᱵᱚᱨ ᱫᱚ 8763604005, ᱛᱟᱨᱯᱚᱨᱮ 6370681956᱾ ᱱᱚᱣᱟ ᱫᱚ ᱦᱳᱣᱟᱴᱥᱮᱯ ᱱᱚᱢᱵᱚᱨ, 6370681956, ᱱᱚᱣᱟ ᱫᱚ ᱤᱧᱟᱹᱜ ᱦᱳᱣᱟᱴᱥᱮᱯ ᱱᱚᱢᱵᱚᱨ᱾ ᱴᱷᱤᱠ ᱜᱮᱭᱟ, ᱯᱷᱳᱱ ᱛᱮᱵᱚᱱ ᱡᱳᱜᱟᱡᱳᱜᱽ ᱢᱟ, ᱜᱟᱯᱟᱞᱢᱟᱨᱟᱣ ᱢᱟᱵᱚᱱ᱾ ᱟᱨ ᱤᱧ ᱴᱷᱮᱱ ᱠᱷᱚᱱᱟᱜ ᱨᱟᱱ ᱤᱫᱤ ᱞᱟᱹᱜᱤᱫ ᱛᱮᱠᱷᱟᱱ ᱫᱚ ᱵᱟᱨᱥᱤᱧ ᱢᱟᱲᱟᱝ ᱨᱮᱯᱮ ᱠᱚᱞᱟ, ᱵᱟᱠᱷᱟᱱ ᱨᱟᱱ ᱫᱚ ᱵᱟᱭ ᱛᱟᱦᱮᱱᱟ᱾ ᱪᱮᱠᱟᱛᱮ? ᱟᱯᱱᱟᱨ ᱫᱚ ᱫᱤᱱ ᱦᱤᱞᱳᱜ ᱡᱟᱹᱛᱤ ᱥᱟᱶᱛᱟ ᱨᱮ ᱫᱟᱬᱟᱱ ᱦᱚᱲ, ᱮᱰᱵᱷᱟᱱᱥ ᱡᱩᱫᱤ ᱯᱮ ᱞᱟᱹᱭ ᱛᱟᱵᱚᱱᱟ, ᱮᱱᱠᱷᱟᱱ ᱫᱚ ᱨᱟᱱ ᱫᱚ ᱮᱵᱮᱞᱮᱵᱮᱞ ᱯᱮ ᱧᱟᱢ ᱜᱮᱭᱟ᱾ ᱢᱟ ᱮᱱᱠᱷᱟᱱ ᱡᱚᱦᱟᱨ᱾ ᱢᱟ ᱥᱟᱱᱟᱢ ᱠᱚ ᱱᱟᱯᱟᱭ ᱨᱮᱵᱚ ᱱᱟᱯᱟᱭ ᱨᱮᱜᱮ ᱵᱚ ᱛᱟᱦᱮᱸ ᱠᱚᱜ ᱢᱟ᱾ ᱪᱟᱸᱫᱚ ᱵᱚᱸᱜᱟ ᱛᱷᱩᱢ ᱛᱮ ᱨᱩᱣᱟᱹ ᱨᱟᱵᱟᱝ ᱠᱷᱚᱱ ᱡᱮᱢᱚᱱ ᱵᱟᱧᱪᱟᱣ ᱨᱮᱵᱚ ᱛᱟᱦᱮᱸ ᱠᱚᱜ ᱢᱟ᱾ ᱡᱚᱦᱟᱨ᱾